11 ᱥᱮᱨᱢᱟ ᱯᱩᱨᱟᱹᱣ ᱠᱷᱮᱞᱳᱰ ᱦᱮᱯᱨᱟᱣ ᱥᱟᱶᱛᱮ ᱵᱷᱩᱞ ᱢᱟᱱᱰᱤ ᱠᱟᱵᱩᱨᱟᱢᱟ ᱢᱟᱱᱚᱱᱤᱭᱚ ᱚᱥᱳᱠ ᱯᱚᱨᱜᱟᱱᱟ ᱡᱚᱦᱟᱨ᱾ ᱠᱟᱹᱴᱤᱡ ᱵᱷᱟᱜᱮ ᱜᱮ ᱥᱚ ᱠᱟᱱ ᱫᱚ ᱭᱳ᱾ ᱱᱤᱛᱚᱜ ᱫᱚ ᱵᱷᱟᱜᱮ ᱜᱮ ᱥᱚ ᱠᱟᱱᱟ, ᱠᱟᱹᱴᱤᱡ ᱥᱤᱛᱩᱝ ᱧᱚᱜ ᱤᱭᱟᱹ᱾ ᱤᱧ ᱫᱚ ᱥᱚᱧ ᱠᱟᱱᱟ᱾ ᱪᱮᱫᱠᱟ ᱥᱚ ᱠᱟᱱᱟ? ᱵᱟᱥᱠᱮ ᱫᱚ᱾ ᱵᱟᱥᱠᱮ? ᱪᱮᱫᱠᱟ ᱥᱚ ᱠᱟᱱᱟ? ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱣᱟ ᱵᱞᱚᱜ ᱦᱟᱸᱜ ᱥᱴᱟᱨᱴ ᱦᱩᱭᱩᱜ ᱠᱟᱱᱟ, ᱦᱮᱸ ᱥᱮ᱾ ᱟᱨ ᱟᱯᱮ ᱠᱚ ᱱᱤᱱᱟᱹᱜ ᱜᱚᱲᱚ ᱥᱚᱯᱚᱦᱚᱫ ᱯᱮ ᱤᱢᱟᱹᱧ ᱠᱟᱱᱟ, ᱚᱱᱟᱜᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ, ᱦᱮᱸ ᱥᱮ᱾ ᱟᱨ ᱪᱚᱞᱚ ᱛᱮᱦᱮᱧᱟᱜ ᱵᱞᱚᱜ ᱨᱮ ᱵᱚᱱ ᱪᱟᱞᱟᱣ ᱞᱮᱱ ᱜᱮ᱾ ᱚᱠᱚᱭ ᱫᱟᱞ ᱠᱟᱜ ᱢᱮᱭᱟ? ᱚᱠᱚᱭ ᱫᱟᱞ ᱠᱟᱜ ᱢᱮᱭᱟ? ᱚᱠᱚᱭ ᱫᱟᱞ ᱠᱟᱜ ᱢᱮᱭᱟ ᱪᱷᱟᱱᱟ? ᱚᱠᱚᱭ ᱫᱟᱞ ᱠᱟᱜ ᱢᱮᱭᱟ ᱜᱚ? ᱚᱠᱚᱭ ᱫᱟᱞ ᱠᱟᱜ ᱢᱮᱭᱟᱭ? ᱪᱷᱤ, ᱪᱷᱤ, ᱪᱷᱤ᱾ ᱩᱱᱤ ᱵᱩᱲᱦᱤ ᱴᱷᱮᱱ ᱮᱢᱚᱜᱼᱟ? ᱦᱮᱸ? ᱵᱟᱝ ᱮᱢᱚᱜᱼᱟ? ᱦᱩᱰᱤᱧ ᱵᱟᱵᱟ ᱥᱮᱛᱟᱜ ᱥᱮᱛᱟᱜ ᱜᱳᱞ ᱫᱟᱭ ᱫᱚᱢᱮ᱾ ᱪᱮᱫ ᱪᱚ ᱨᱟᱹᱜᱤ ᱠᱟᱱᱟ, ᱪᱷᱤ, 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 ᱪᱷᱤ᱾ ᱛᱮᱭᱟᱨ ᱥᱟᱹᱛ ᱦᱩᱭᱱᱟ, ᱟᱨ ᱠᱷᱚᱱᱟᱜ ᱵᱚᱱ ᱪᱟᱞᱟᱣ ᱞᱮᱱ ᱜᱮ, ᱦᱮᱸ ᱥᱮ᱾ ᱟᱨ ᱪᱮᱫᱠᱟ ᱠᱚ ᱦᱚᱲ ᱠᱟᱱᱟ, ᱪᱮᱫᱠᱟ ᱵᱟᱝ, ᱪᱟᱞᱟᱣ ᱠᱟᱛᱮ ᱵᱚᱱ ᱧᱮᱞ ᱞᱮᱜᱮ, ᱦᱮᱸ ᱥᱮ᱾ ᱪᱚᱞᱚ᱾ ᱱᱚᱣᱟ ᱫᱚᱯᱮ ᱧᱮᱞ ᱮᱫᱟ, ᱵᱤᱱᱟᱹ ᱯᱮᱴᱨᱳᱞ ᱵᱟᱭᱤᱠ ᱛᱮ ᱠᱟᱱ ᱛᱤᱧᱟ᱾ ᱜᱟᱛᱮ ᱠᱚ, ᱱᱤᱛᱚᱜ ᱯᱮ ᱧᱮᱞ ᱮᱫᱟ, ᱤᱧ ᱱᱤᱛᱚᱜ ᱪᱟᱞᱟᱣ ᱦᱩᱭᱩᱜ ᱠᱟᱱᱟ ᱟᱨ ᱦᱚᱨ ᱨᱮ ᱢᱮᱱᱟᱜ ᱟᱠᱟᱫᱤᱧᱟ, ᱦᱮᱸ ᱥᱮ᱾ ᱟᱨ ᱪᱚᱞᱚ ᱢᱟᱲᱟᱝ ᱥᱮᱫ ᱵᱚᱱ ᱪᱟᱞᱟᱣ ᱞᱮᱱ ᱜᱮ᱾ ᱱᱤᱛᱚᱜ ᱦᱟᱸᱜ ᱛᱟᱺᱜᱤ ᱦᱩᱭ ᱠᱟᱱᱟ, ᱢᱤᱫᱴᱮᱱ ᱫᱟᱫᱟ ᱦᱚᱲᱤᱧ ᱛᱟᱺᱜᱤ ᱠᱟᱫᱮᱭᱟ ᱦᱟᱸᱜ, ᱦᱤᱡᱩᱜ ᱠᱟᱱᱟᱭ ᱛᱚ᱾ ᱜᱟᱛᱮ ᱠᱚ, ᱱᱤᱛᱚᱜ ᱯᱮ ᱧᱮᱞ ᱮᱫᱟ, ᱱᱤᱛᱚᱜ ᱦᱮᱸ ᱥᱮ ᱱᱚᱜᱼᱚᱭ ᱥᱮᱴᱮᱨ ᱦᱩᱭ ᱜᱚᱫ ᱟᱠᱟᱱᱟ᱾ ᱟᱨ ᱱᱚᱜᱼᱚᱭ ᱛᱟᱭᱱᱚᱢ ᱥᱮᱫ ᱨᱮ ᱦᱩᱭᱩᱜ ᱠᱟᱱᱟ, ᱪᱚᱞᱚ ᱵᱷᱤᱛᱤᱨ ᱥᱮᱫ ᱵᱚᱱ ᱵᱚᱞᱚ ᱞᱮᱱ ᱜᱮ, ᱦᱮᱸ ᱥᱮ᱾ ᱜᱟᱛᱮ ᱠᱚ, ᱱᱤᱛᱚᱜ ᱯᱮ ᱧᱮᱞ ᱫᱟᱲᱮᱭᱟᱜ ᱠᱟᱱᱟ, ᱦᱮᱸ ᱥᱮ, ᱟᱹᱭᱩᱵ ᱜᱚᱫ ᱟᱠᱟᱱᱟ, ᱵᱟᱝ ᱧᱮᱞᱚᱜ ᱠᱟᱱᱟ, ᱡᱟᱦᱟᱸ ᱞᱮᱠᱟ ᱯᱮᱨᱮᱡ ᱟᱠᱟᱱᱟ᱾ ᱢᱟᱢᱟ ᱫᱚ ᱢᱟᱲᱟᱝ ᱛᱮ ᱪᱟᱞᱟᱣ ᱞᱮᱱᱟᱭ, ᱟᱫᱚ ᱢᱟᱢᱟ ᱥᱟᱶ ᱱᱤᱛᱚᱜ ᱧᱟᱯᱟᱢ ᱦᱩᱭᱱᱟ᱾ ᱟᱫᱚ ᱱᱤᱛᱚᱜ ᱪᱚᱞᱚ ᱢᱟᱲᱟᱝ ᱥᱮᱫ ᱵᱚᱱ ᱧᱮᱞ ᱞᱮᱜᱮ, ᱦᱮᱸ ᱥᱮ, ᱪᱮᱫ ᱞᱮᱠᱟ ᱠᱚ ᱦᱚᱲ ᱠᱟᱱᱟ ᱦᱟᱸᱜ᱾ ᱪᱮᱫ? ᱢᱟ, ᱥᱟᱵ ᱢᱮ᱾ ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱟᱨ ᱱᱤᱛᱚᱜ ᱵᱮᱨᱮᱫ ᱦᱩᱭᱩᱜ ᱠᱟᱱᱟ᱾ ᱟᱨ ᱪᱮᱫ ᱵᱮᱨᱮᱫᱼᱟ? ᱱᱤᱛᱚᱜ ᱵᱮᱨᱮᱫ ᱦᱩᱭᱩᱜ ᱠᱟᱱᱟ᱾ ᱦᱚᱞᱟ ᱟᱹᱰᱤ ᱡᱩᱫᱟᱹ ᱦᱮᱡ ᱠᱟᱱᱟ ᱥᱮ᱾ ᱱᱤᱛᱚᱜ ᱤᱧ ᱫᱟᱹᱛᱟᱹᱱᱤ ᱯᱷᱟᱨᱪᱟ ᱠᱟᱛᱮ ᱱᱤᱛᱚᱜ ᱤᱧ ᱦᱮᱡ ᱟᱠᱟᱱᱟ ᱱᱚᱰᱮ ᱚᱲᱟᱜ ᱯᱤᱸᱰᱟᱹ ᱨᱤᱧ ᱫᱩᱲᱩᱵ ᱟᱠᱟᱱᱟ, ᱦᱮᱸ ᱥᱮ᱾ ᱟᱨ ᱦᱚᱞᱟ ᱪᱮᱫ ᱞᱟᱹᱰᱩ ᱠᱚᱵᱚᱱ ᱟᱹᱜᱩ ᱞᱮᱫ ᱛᱟᱦᱮᱱᱟ, ᱚᱱᱟ ᱠᱚᱵᱚᱱ ᱧᱮᱞᱟ᱾ ᱟᱨ ᱦᱚᱸᱜᱼᱚᱭ ᱱᱚᱰᱮ ᱵᱟᱫᱟᱢ ᱠᱚ, ᱤᱧ ᱟᱭᱳ ᱟᱨ ᱦᱩᱰᱤᱧ ᱵᱟᱵᱟ ᱢᱟᱢ ᱫᱟᱠᱤᱱ, ᱵᱟᱫᱟᱢ ᱠᱤᱱ ᱢᱟᱢ ᱫᱟ᱾ ᱦᱩᱰᱤᱧ ᱵᱟᱵᱟ, ᱪᱮᱫ ᱢᱟᱢ ᱫᱟᱢ ᱥᱟᱱᱟ? ᱵᱟᱫᱟᱢ ᱢᱟᱢ ᱫᱟᱢ? ᱟᱨ ᱱᱚᱣᱟ ᱨᱮ ᱛᱟᱦᱮᱸ ᱠᱟᱱᱟ 12 ᱵᱷᱟᱹᱡᱤᱧ ᱦᱟᱛᱟᱣ ᱞᱮᱫ ᱛᱟᱦᱮᱱᱟ 10 ᱴᱟᱠᱟ ᱨᱮᱱᱟᱜ, ᱚᱱᱟ ᱢᱟ ᱡᱷᱚᱛᱚᱭ ᱥᱚᱭᱮᱱᱟ ᱵᱟᱝᱢᱟ᱾ ᱫᱮᱠᱷᱤ ᱵᱚᱱ ᱧᱮᱞ ᱞᱮᱜᱮ ᱪᱮᱫᱠᱟ ᱚᱵᱚᱥᱛᱟ ᱟᱠᱟᱱᱟ᱾ ᱜᱚᱨᱚᱢ ᱫᱤᱱ ᱫᱚ᱾ ᱜᱚᱨᱚᱢ ᱫᱤᱱ, ᱟᱫᱚ ᱤᱧ ᱞᱟᱹᱭᱫᱟᱹᱧ ᱚᱱᱟ ᱞᱚᱜᱚᱱ ᱜᱮ ᱚᱲᱟᱜ ᱪᱟᱞᱟᱣ ᱦᱩᱭᱩᱜᱼᱟ᱾ ᱚᱲᱟᱜ ᱦᱮᱡ ᱛᱮᱜᱮ ᱫᱚ ᱟᱹᱰᱤ ᱧᱤᱫᱟᱹᱭᱮᱱᱟ᱾ 10 ᱴᱟᱠᱟ ᱨᱮᱱᱟᱜ 12 ᱵᱷᱟᱡᱟ ᱮᱠᱫᱚᱢ ᱡᱷᱚᱛᱚ ᱱᱚᱥᱴᱚᱭᱮᱱᱟ, ᱮᱠᱫᱚᱢ ᱠᱷᱟᱨᱟᱯ ᱪᱟᱵᱟᱭᱮᱱᱟ᱾ ᱧᱮᱞ ᱛᱮᱢᱟ ᱟᱹᱰᱤ ᱥᱤᱵᱤᱞ ᱜᱮ ᱧᱮᱞᱚᱜ ᱠᱟᱱᱟ, ᱠᱤᱱᱛᱩ ᱮᱛᱚ ᱥᱚ ᱠᱟᱱᱟ ᱵᱟᱝ, ᱪᱮᱫᱠᱟ ᱪᱚ᱾ ᱠᱟᱹᱴᱤᱡ ᱵᱷᱟᱜᱮ ᱜᱮ ᱥᱚ ᱠᱟᱱ ᱛᱤᱧᱟᱹ᱾ ᱱᱤᱛᱚᱜ ᱫᱚ ᱵᱷᱟᱜᱮ ᱜᱮ ᱥᱚ ᱠᱟᱱᱟ, ᱠᱟᱹᱴᱤᱡ ᱥᱤᱛᱩᱝ ᱧᱚᱜ ᱜᱮ᱾ ᱤᱧ ᱫᱚ ᱥᱚᱧ ᱠᱟᱱᱟ᱾ ᱪᱮᱫᱠᱟ ᱥᱚ ᱠᱟᱱᱟ? ᱵᱟᱥᱠᱮ ᱜᱮ᱾ ᱵᱟᱥᱠᱮ ᱵᱟᱥᱠᱮ ᱜᱮ? ᱤᱧ ᱫᱚ ᱵᱟᱹᱧ ᱡᱚᱢᱟ᱾ ᱤᱧ ᱟᱫᱚ ᱢᱟᱸᱫᱟ ᱠᱚᱛᱮ ᱢᱩ ᱪᱷᱩᱴᱟᱹᱣ ᱠᱟᱱᱟ ᱥᱮ ᱪᱮᱫ, ᱵᱟᱝ ᱥᱚᱧ ᱠᱟᱱᱟ? ᱵᱟᱹᱦᱩ ᱜᱮ ᱪᱮᱫ ᱤᱧᱟᱹᱜ ᱫᱚ ᱞᱟᱡ ᱵᱟᱝ ᱵᱷᱟᱜᱮ᱾ ᱱᱟᱰᱮ 12 ᱵᱟᱡᱟ ᱧᱮᱞᱟᱜ ᱢᱮᱥᱮ, ᱵᱷᱟᱜᱮ ᱜᱮᱭᱟ ᱥᱮ ᱵᱟᱝ? ᱥᱚ ᱠᱟᱱᱟ ᱯᱟᱞᱮᱫ᱾ ᱤᱧ ᱫᱚ ᱥᱚᱭᱤᱧ ᱠᱟᱱᱟ ᱠᱤᱱᱛᱩ ᱠᱟᱹᱴᱤᱡ᱾ ᱥᱚᱭᱮᱫ ᱢᱮᱭᱟ? ᱥᱚ ᱠᱟᱱᱟ᱾ ᱪᱮᱫᱠᱟ ᱥᱚ ᱠᱟᱱᱟ? ᱥᱚ ᱠᱟᱱᱟ᱾ ᱥᱮ ᱠᱷᱟᱨᱟᱯ ᱟᱠᱟᱱᱟ? ᱠᱷᱟᱨᱟᱯ ᱟᱠᱟᱱᱟ᱾ ᱟᱹᱨᱩᱵ ᱠᱟᱛᱮ ᱡᱚᱢ ᱜᱟᱱᱚᱜᱼᱟ? ᱡᱚᱢ ᱜᱟᱱᱚᱜᱼᱟ, ᱤᱭᱟᱹ ᱠᱚ᱾ ᱟᱫᱚ ᱤᱧ ᱫᱩᱧ ᱢᱚᱱᱮᱭᱮᱫᱟ ᱦᱚᱭᱛᱚ ᱞᱚᱜᱚᱱ ᱜᱮᱞᱮ ᱦᱤᱡᱩᱜᱼᱟ, ᱚᱱᱟ ᱠᱷᱟᱹᱛᱤᱨ 12 ᱵᱟᱡᱮ ᱦᱟᱛᱟᱣ ᱞᱮᱱ 10 ᱴᱟᱠᱟ᱾ ᱵᱮᱠᱟᱨ, ᱵᱮᱠᱟᱨ, ᱡᱚᱢ ᱦᱚᱸ ᱵᱟᱝ ᱦᱩᱭ ᱞᱮᱱᱟ᱾ ᱥᱩᱠᱨᱤ ᱠᱚ ᱡᱚᱢᱟ ᱟᱫᱚ ᱪᱮᱫ? ᱵᱟᱫᱟᱢ ᱜᱤᱧ ᱦᱟᱛᱟᱣ ᱞᱮᱱᱠᱷᱟᱱ ᱡᱚᱢ ᱵᱟᱲᱟ ᱦᱩᱭ ᱠᱚᱜᱼᱟ, ᱦᱮᱸ ᱥᱮ? ᱴᱷᱤᱠ ᱜᱮᱭᱟ, ᱪᱚᱞᱚ, ᱛᱮᱦᱮᱧᱟᱜ ᱵᱞᱚᱜ ᱫᱚ ᱱᱚᱰᱮ ᱫᱷᱟᱹᱵᱤᱡ ᱜᱮ ᱦᱟᱸᱜ᱾ ᱪᱮᱫ ᱞᱮᱠᱟ ᱵᱩᱡᱷᱟᱹᱣ ᱠᱮᱫᱟ ᱱᱤᱥᱪᱚᱭ ᱵᱟᱲᱟᱭ ᱦᱚᱪᱚᱧ ᱯᱮ, ᱦᱮᱸ ᱥᱮ?